ᱯᱩᱭᱞᱩ ᱨᱮ ᱥᱟᱱᱟᱢ ᱠᱚᱜᱮ ᱡᱚᱦᱟᱨ, ᱤᱧ ᱜᱮ ᱨᱟᱢᱫᱟᱥ, ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱢᱤᱱᱟᱹᱧᱟ ᱚᱲᱟᱜ ᱨᱮᱜᱮ ᱱᱟᱦᱟᱜ, ᱟᱞᱮ ᱚᱲᱟᱜ ᱨᱮ᱾ ᱛᱚ ᱢᱚᱦᱮᱥᱰᱤ ᱠᱷᱚᱱ ᱤᱧ ᱦᱮᱡ ᱟᱠᱟᱱᱟ ᱱᱟᱦᱟᱜ, ᱟᱨ ᱚᱸᱰᱮ ᱜᱮ ᱛᱮᱦᱮᱧ ᱤᱧ ᱨᱩᱣᱟᱹᱲ ᱠᱟᱱᱟ ᱱᱟᱦᱟᱜ᱾ ᱛᱚ ᱥᱤᱛᱩᱝ ᱠᱟᱱᱟ ᱟᱹᱰᱤ ᱵᱟᱝ ᱴᱷᱤᱠ, ᱟᱨ ᱴᱮᱢᱯᱟᱨᱮᱪᱟᱨ ᱦᱚᱸ ᱟᱹᱰᱤ ᱜᱟᱱ ᱵᱟᱲᱦᱟᱣ ᱟᱠᱟᱱᱟ, 36 ᱱᱤᱛᱚᱜ ᱦᱩᱭᱩᱜ ᱠᱟᱱᱟ᱾ ᱛᱚ ᱴᱟᱭᱤᱢ ᱦᱚᱸ 8:30 ᱜᱟᱱ ᱜᱮ ᱦᱩᱭ ᱠᱟᱱᱟ, ᱟᱨ ᱩᱱᱟᱹᱜ ᱜᱟᱱ ᱵᱟᱲᱦᱟᱣ ᱟᱠᱟᱱᱟ᱾ ᱛᱚ ᱫᱷᱤᱱᱟᱹᱝ ᱛᱮ ᱟᱹᱰᱤ ᱵᱟᱝ ᱴᱷᱤᱠ ᱵᱩᱡᱷᱟᱹᱜᱼᱟ᱾ ᱛᱚ ᱪᱚᱞᱚ ᱥᱮᱱᱚᱜ ᱟᱵᱚᱱ, ᱟᱨ ᱞᱮᱴ ᱠᱚ ᱵᱟᱝ ᱱᱟᱦᱟᱜ᱾ ᱟᱨ ᱱᱚᱰᱮ ᱢᱮᱱᱟᱜ ᱛᱟᱞᱮᱭᱟ ᱢᱟᱛᱠᱚᱢ ᱠᱚ ᱛᱟᱥᱮ ᱟᱠᱟᱜᱼᱟ᱾ ᱱᱚᱜᱼᱚᱭ ᱛᱟᱨᱟ ᱢᱟᱛᱠᱚᱢ᱾ ᱱᱩᱭ ᱯᱮ ᱧᱮᱞᱮ ᱠᱟᱱᱟ, ᱱᱩᱭ ᱢᱚᱨᱟ ᱪᱟᱵᱟᱜ ᱠᱟᱱᱟᱭ᱾ ᱫᱟᱠᱟᱢ ᱡᱚᱢ ᱠᱮᱜᱼᱟ ᱪᱮ ᱵᱟᱝ? ᱡᱚᱢ ᱠᱮᱜᱼᱟᱹᱧ᱾ ᱧᱟᱢ ᱠᱮᱜᱼᱟᱢ? ᱦᱳᱭ᱾ ᱟᱨ ᱫᱩᱞᱚᱜ ᱢᱮ᱾ ᱦᱮᱸ? ᱫᱩᱞᱚᱜ ᱢᱮ᱾ ᱪᱮᱫ? ᱵᱟᱢ ᱚᱞᱚᱜᱼᱟ? ᱚᱞᱚᱜ ᱟᱹᱧ ᱦᱟᱸᱜ᱾ ᱛᱤᱱ ᱠᱷᱚᱡᱟᱜ? ᱱᱤᱛᱚᱜ᱾ ᱫᱩ, ᱥᱤᱛᱩᱝ ᱨᱮᱜᱮ ᱱᱟᱦᱟᱜ ᱮᱢ ᱫᱟᱬᱟᱱᱟ ᱵᱟᱠᱷᱟᱱ᱾ ᱯᱷᱟᱭᱱᱟᱞᱤ ᱜᱟᱭᱥ, ᱱᱤᱛᱚᱜ ᱚᱰᱚᱠ ᱩᱛᱟᱹᱨ ᱦᱩᱭᱩᱜ ᱠᱟᱱᱟ ᱱᱟᱦᱟᱜ, ᱟᱨ ᱫᱟᱹᱲᱦᱤ ᱵᱟᱲᱟ ᱠᱟᱹᱱᱟᱹᱧ, ᱥᱤᱛᱩᱝ ᱠᱟᱱᱟ ᱟᱹᱰᱤ ᱵᱟᱝ ᱴᱷᱤᱠ᱾ ᱟᱨ ᱱᱤᱛᱚᱜ ᱚᱰᱚᱠ ᱩᱛᱟᱹᱨᱚᱜ ᱠᱟᱹᱱᱟᱹᱧ, ᱛᱚ ᱟᱨ ᱱᱤᱛᱚᱜ ᱨᱮᱜᱮ ᱢᱤᱱᱟᱹᱧᱟ ᱱᱤᱛᱚᱜ ᱫᱷᱟᱹᱵᱤᱡ ᱛᱮ᱾ ᱛᱚ ᱪᱚᱞᱚ, ᱥᱮᱱ ᱩᱛᱟᱹᱨᱚᱜ ᱟᱵᱚᱱ, ᱥᱤᱛᱩᱝ ᱠᱟᱱᱟ ᱚᱱᱠᱟ ᱜᱮ ᱟᱹᱰᱤ ᱡᱳᱨ᱾ ᱯᱷᱟᱭᱱᱟᱞᱤ ᱜᱟᱭᱥ, ᱱᱤᱛᱚᱜ ᱢᱮᱥ ᱤᱧ ᱥᱮᱴᱮᱨ ᱠᱟᱱᱟ ᱱᱟᱦᱟᱜ᱾ ᱛᱚ ᱚᱱᱠᱟ ᱜᱮ ᱩᱫᱽᱜᱟᱹᱨ ᱵᱩᱡᱷᱟᱹᱜ ᱠᱟᱱᱟ, ᱛᱚ ᱜᱚᱡ ᱠᱟᱛᱮᱧ ᱛᱩᱫ ᱵᱟᱲᱟ ᱠᱟᱫᱟ᱾ ᱛᱚ ᱱᱚᱜᱼᱚᱭ ᱱᱤᱭᱟᱹ ᱜᱮ ᱟᱹᱰᱤ ᱵᱟᱝ ᱴᱷᱤᱠ ᱥᱤᱛᱩᱝ ᱠᱟᱱᱟ ᱱᱟᱦᱟᱜ ᱱᱚᱣᱟ ᱜᱩᱨᱩ ᱢᱚᱦᱮᱥᱰᱤ ᱨᱮᱦᱚᱸ᱾ ᱛᱚ ᱟᱨ ᱛᱤᱱᱟᱹᱜ ᱫᱤᱱ ᱫᱷᱟᱹᱵᱤᱡ ᱛᱟᱦᱮᱸ ᱦᱩᱭᱩᱜ ᱠᱟᱱᱟ ᱱᱚᱰᱮ ᱱᱟᱦᱟᱜ ᱵᱷᱟᱲᱟ ᱚᱲᱟᱜ ᱨᱮ᱾ ᱛᱚ ᱠᱚᱞᱮᱡᱽ ᱠᱚᱢᱟ ᱪᱷᱩᱴᱤ ᱠᱟᱱᱟ ᱱᱟᱦᱟᱜ, ᱛᱚ ᱠᱳᱪᱤᱝ ᱵᱟᱲᱟ ᱠᱚᱜᱮ ᱛᱟᱦᱮᱱ ᱦᱩᱭᱩᱜ ᱠᱟᱱᱟ᱾ ᱛᱚ ᱠᱳᱪᱤᱝ ᱦᱩᱭᱩᱜ ᱠᱟᱱᱟ ᱪᱮ ᱵᱟᱝ, ᱵᱟᱠᱷᱟᱱ ᱨᱩᱣᱟᱹᱲ ᱦᱩᱭᱩᱜᱼᱟ ᱱᱟᱦᱟᱜ᱾ ᱛᱟᱦᱮᱸ ᱫᱚ ᱩᱱᱟᱹᱜ ᱛᱟᱦᱮᱱ ᱜᱮᱫᱚ, ᱟᱫᱚ ᱱᱚᱰᱮ ᱦᱚᱸ ᱚᱱᱠᱟ ᱩᱫᱽᱜᱟᱹᱨ ᱵᱩᱡᱷᱟᱹᱜ ᱠᱟᱱᱟ, ᱟᱡᱵᱮᱥᱴᱟᱨ ᱚᱲᱟᱜ ᱠᱟᱱᱟ᱾ ᱛᱚ ᱛᱟᱦᱮᱱ ᱠᱟᱱᱟ ᱪᱮ ᱵᱟᱝ ᱡᱚᱴᱟᱣ ᱠᱚ ᱱᱟᱦᱟᱜ, ᱛᱚ ᱨᱩᱣᱟᱹᱲ ᱠᱷᱟᱱ ᱠᱚ ᱤᱧᱤᱧ ᱨᱩᱣᱟᱹᱲᱟ, ᱟᱨ ᱛᱟᱦᱮᱱ ᱠᱷᱟᱱ ᱠᱚ ᱤᱧᱤᱧ ᱛᱟᱦᱮᱱᱟ᱾ ᱛᱚ ᱫᱮᱠᱷᱟᱣ ᱯᱮ ᱱᱟᱦᱟᱜ, ᱵᱞᱚᱜ ᱠᱚᱱᱴᱤᱱᱤᱭᱩ ᱨᱮᱜᱮ ᱛᱟᱦᱮᱸ ᱠᱚᱜ ᱢᱟ᱾ ᱱᱤᱛᱚᱜ ᱛᱟᱵᱚᱱ ᱧᱤᱫᱟᱹ ᱠᱟᱱᱟ, ᱟᱨ ᱮᱱᱟᱝ ᱵᱞᱚᱜ ᱵᱮᱱᱟᱣ ᱦᱚᱸᱧ ᱦᱤᱲᱤᱧ ᱠᱟᱜᱼᱟ, ᱡᱟᱹᱯᱤᱫ ᱵᱟᱲᱟ ᱦᱩᱭᱱᱟ ᱛᱚ, ᱟᱨ ᱪᱮᱫ ᱠᱟᱹᱢᱤ ᱠᱚ ᱛᱟᱦᱮᱸ ᱞᱮᱱᱟ, ᱚᱱᱞᱟᱭᱤᱱ ᱠᱟᱹᱢᱤ ᱠᱚ, ᱚᱸᱰᱮ ᱥᱮᱱ ᱦᱩᱭ ᱞᱮᱱᱟ ᱛᱟᱦᱮᱸᱫ᱾ ᱟᱨ ᱱᱤᱛᱚᱜ ᱨᱩᱢ ᱨᱮᱜᱮ ᱢᱤᱱᱟᱹᱧᱟ, ᱟᱨ ᱨᱩᱢ ᱨᱮ ᱱᱚᱛᱮ ᱨᱮ ᱫᱟᱫᱟ ᱱᱟᱦᱟᱜ ᱪᱚᱸᱫᱟ ᱟᱠᱟᱫᱼᱟᱭ ᱩᱛᱩ ᱠᱚ᱾ ᱛᱚ ᱫᱮᱠᱷᱟᱣ ᱧᱚᱜ ᱟᱵᱚᱱ ᱪᱮᱫ ᱩᱛᱩᱭ ᱪᱚᱸᱫᱟ ᱟᱠᱟᱫᱼᱟ᱾ ᱛᱚ ᱱᱚᱰᱮ ᱪᱚᱸᱫᱟ ᱦᱩᱭ ᱠᱟᱱᱟ ᱱᱟᱦᱟᱜ, ᱟᱨ ᱱᱚᱣᱟ ᱛᱟᱨᱟ ᱱᱚᱜᱼᱚᱭ ᱱᱤᱝᱠᱟᱹ ᱫᱟᱠᱟ ᱫᱚ ᱮᱱᱟᱝ ᱢᱮᱱᱟᱜᱼᱟ ᱵᱷᱟᱡᱟ᱾ ᱱᱚᱣᱟ ᱫᱟᱹᱞ ᱩᱛᱩ ᱠᱟᱱᱟ, ᱟᱨ ᱱᱩᱭ ᱫᱟᱫᱟ ᱛᱟᱵᱚᱱ ᱪᱚᱸᱫᱟᱭ ᱪᱟᱹᱞᱩ ᱟᱠᱟᱫᱼᱟ᱾ ᱱᱚᱜᱼᱚᱭ ᱱᱤᱝᱠᱟᱹ ᱱᱟᱦᱟᱜ ᱫᱟᱹᱞ ᱩᱛᱩ ᱜᱮ ᱡᱚᱢ ᱵᱟᱲᱟ ᱦᱩᱭᱩᱜ ᱠᱟᱱᱟ, ᱟᱨ ᱮᱴᱟᱜᱟᱜ ᱠᱚ ᱯᱩᱨᱟᱹ ᱫᱟᱢ ᱟᱠᱟᱱᱟ ᱥᱮ, ᱱᱤᱝᱠᱟᱹ ᱜᱮ ᱫᱮᱥᱤ ᱫᱷᱟᱨᱟ ᱵᱚᱱ ᱡᱚᱢᱟ ᱵᱟᱛᱟᱣ᱾ ᱱᱚᱣᱟ ᱫᱮᱥᱤ ᱟᱭᱴᱮᱢ ᱱᱚᱣᱟ ᱫᱚ᱾ ᱫᱟᱠᱟ ᱠᱚᱫᱚ ᱢᱮᱱᱟᱜ, ᱵᱟᱥᱠᱮ ᱫᱟᱠᱟ ᱠᱚ ᱵᱟᱹᱱᱩᱜ᱾ ᱯᱩᱸᱰ ᱜᱮ ᱧᱮᱞ ᱮᱱᱟ᱾ ᱯᱩᱸᱰ ᱜᱮ ᱧᱮᱞ ᱮᱱᱟ ᱵᱟᱝ, ᱥᱟᱥᱟᱝ ᱚᱜᱼᱟ ᱱᱟᱦᱟᱜ ᱚᱱᱟ ᱠᱚᱫᱚ᱾ ᱥᱟᱥᱟᱝ ᱞᱟᱜᱟᱣᱟᱜ ᱢᱮ ᱛᱚ ᱯᱩᱨᱟᱹ ᱥᱟᱥᱟᱝ ᱠᱚᱜᱼᱟ᱾ ᱚᱱᱮ ᱚᱱᱠᱟ ᱫᱟᱠᱟ ᱠᱚ ᱪᱚᱸᱫᱟ ᱵᱟᱲᱟ ᱦᱩᱭ ᱠᱟᱱᱟ, ᱩᱛᱩ ᱠᱚ᱾ ᱫᱟᱠᱟ ᱧᱮᱞ, ᱫᱟᱠᱟ ᱢᱟ ᱮᱱᱟᱝ ᱢᱮᱱᱟᱜ ᱜᱮᱭᱟ, ᱩᱛᱩ ᱪᱚᱸᱫᱟ ᱦᱩᱭ ᱠᱟᱱᱟ ᱦᱟᱸᱜ᱾ ᱛᱚ ᱩᱛᱩ ᱠᱚ ᱤᱥᱤᱱ ᱞᱮᱱᱠᱷᱟᱱ ᱡᱚᱢ ᱵᱟᱲᱟ ᱦᱩᱭᱩᱜᱼᱟ ᱦᱟᱸᱜ, ᱟᱨ ᱟᱞᱮ ᱠᱚᱢ ᱫᱷᱟᱨᱟ ᱜᱮ ᱢᱮᱱᱟᱜ ᱞᱮᱭᱟ, ᱠᱚᱢ ᱫᱷᱟᱨᱟ ᱦᱚᱲ ᱜᱮ᱾ ᱛᱚ ᱡᱚᱢ ᱵᱟᱲᱟ ᱦᱩᱭᱩᱜᱼᱟ ᱚᱱᱠᱟ ᱫᱷᱟᱨᱟ ᱜᱮ, ᱥᱮᱱᱚᱜ ᱠᱟᱱᱟ, ᱩᱫᱽᱜᱟᱹᱨ ᱜᱮ ᱵᱩᱡᱷᱟᱹᱜ ᱠᱟᱱᱟ ᱱᱤᱛᱚᱜ ᱦᱚᱸ᱾ ᱛᱚ ᱛᱮᱦᱮᱧ ᱠᱟᱹᱴᱤᱡ ᱫᱷᱟᱨᱟ ᱫᱟᱜ ᱧᱚᱜ ᱠᱮᱫᱟ ᱥᱮ, ᱱᱤᱛᱚᱜ ᱟᱨᱦᱚᱸ ᱵᱷᱟᱵᱽ ᱜᱮ ᱵᱩᱡᱷᱟᱹᱜ ᱠᱟᱱᱟ ᱦᱟᱸᱜ᱾ ᱛᱚ ᱵᱟᱨᱦᱮ ᱠᱚᱨᱮ ᱛᱟᱦᱮᱸ ᱛᱟᱦᱮᱸ ᱠᱟᱱᱟ᱾ ᱱᱤᱛᱚᱜ ᱛᱟᱵᱚᱱ ᱫᱟᱠᱟ ᱡᱚᱢ ᱩᱛᱟᱹᱨ ᱦᱩᱭᱩᱜ ᱠᱟᱱᱟ, ᱨᱮᱸᱜᱮᱡ ᱠᱟᱱᱟ ᱫᱟᱠᱟ ᱦᱚᱸ ᱟᱹᱰᱤ ᱵᱟᱝ ᱴᱷᱤᱠ᱾ ᱛᱚ ᱴᱟᱭᱤᱢ ᱠᱚᱫᱚ ᱡᱟᱹᱥᱛᱤ ᱵᱟᱭ ᱦᱩᱭ ᱠᱟᱱᱟ, 9ᱴᱟ ᱦᱚᱸ ᱟᱹᱣᱨᱤᱭᱟᱜᱼᱟ ᱱᱟᱦᱟᱜ᱾ ᱛᱚ ᱡᱚᱢ ᱦᱩᱭᱩᱜ ᱠᱟᱱᱟ ᱟᱨ ᱞᱮ ᱵᱞᱚᱜ ᱵᱮᱱᱟᱣ ᱱᱚᱜᱼᱚᱭ ᱱᱤᱝᱠᱟ ᱟᱵᱚ ᱢᱟ ᱨᱚᱠᱟ ᱥᱚᱠᱟ ᱜᱮᱵᱚᱱ ᱵᱮᱱᱟᱣᱟ, ᱵᱮᱥ ᱴᱷᱤᱠ ᱫᱮᱠᱷᱟᱣ ᱵᱟᱹᱧ ᱫᱮᱠᱷᱟᱣ ᱫᱟᱲᱮᱭᱟᱯᱮᱭᱟ, ᱦᱚᱲ ᱵᱷᱤᱲ ᱨᱮᱧ ᱞᱟᱡᱟᱜᱼᱟ᱾ ᱛᱚ ᱪᱮᱫ ᱤᱧ ᱢᱮᱱᱟ, ᱡᱟᱦᱟᱸ ᱛᱤᱱᱟᱹᱜ ᱵᱮᱥᱴ ᱠᱮᱢᱮᱨᱟᱧ ᱧᱟᱢ ᱨᱮᱦᱚᱸ ᱯᱟᱞᱮ ᱤᱧ ᱫᱚ ᱱᱚᱝᱠᱟ ᱜᱤᱧ ᱵᱮᱱᱟᱣ ᱫᱟᱲᱮᱭᱟᱜᱼᱟ, ᱟᱨ ᱚᱱᱟ ᱠᱷᱚᱱ ᱵᱮᱴᱟᱨ ᱵᱟᱹᱧ ᱦᱩᱭᱩᱜᱼᱟ᱾ ᱛᱚ ᱱᱚᱝᱠᱟ ᱜᱮ ᱪᱮᱱᱮᱞ ᱥᱟᱵᱥᱠᱨᱟᱭᱤᱵ ᱯᱮ, ᱥᱟᱯᱳᱨᱴ ᱯᱮ, ᱯᱟᱪᱮᱫ ᱟᱨᱦᱚᱸ ᱢᱟᱲᱟᱝ ᱥᱮᱫ ᱨᱮᱧ ᱫᱟᱲᱮᱭᱟᱜ ᱠᱷᱟᱱ ᱢᱟᱲᱟᱝ ᱥᱮᱫ ᱱᱟᱦᱟᱜ ᱥᱮᱱ ᱠᱟᱛᱮ᱾ ᱪᱮᱫ ᱤᱧ ᱢᱮᱱᱟ, ᱟᱨ ᱱᱤᱝᱠᱟᱹ ᱵᱞᱚᱜ ᱵᱮᱱᱟᱣ ᱠᱟᱱᱟ, ᱵᱟᱯᱮ ᱠᱩᱥᱤᱭᱟᱜ ᱠᱟᱱ ᱜᱮᱭᱟ, ᱤᱧ ᱴᱷᱤᱠᱟᱹ ᱤᱧ ᱦᱚᱸ ᱵᱷᱤᱭᱩ ᱚᱱᱟ ᱠᱷᱟᱹᱛᱤᱨ ᱵᱟᱭ ᱥᱮᱱᱚᱜ ᱠᱟᱱᱟ᱾ ᱱᱚᱜᱼᱚᱭ ᱛᱟᱵᱚᱱ ᱫᱟᱠᱟ, ᱱᱚᱣᱟ ᱫᱟᱠᱟ ᱠᱟᱱᱟ ᱟᱨ ᱱᱚᱣᱟ ᱫᱟᱹᱞ ᱩᱛᱩ ᱠᱟᱱᱟ, ᱚᱱᱟ ᱫᱟᱫᱟᱭ ᱪᱚᱸᱫᱟ ᱟᱠᱟᱫᱼᱟ, ᱯᱩᱸᱰ ᱯᱩᱸᱰ ᱜᱮ ᱧᱮᱞ ᱯᱟᱲᱟᱜ ᱠᱟᱱᱟ ᱱᱚᱣᱟ, ᱟᱨ ᱛᱤᱱᱟᱹᱜ ᱵᱮᱥᱮᱢ ᱡᱚᱢᱟ᱾ ᱫᱟᱹᱞ ᱩᱛᱩ ᱠᱟᱱᱟ ᱟᱨ ᱫᱟᱹᱞ ᱩᱛᱩ ᱟᱹᱞᱩ, ᱱᱤᱭᱟᱹ ᱜᱮ ᱡᱚᱢ ᱦᱩᱭᱩᱜ ᱠᱟᱱᱟ, ᱟᱨ ᱪᱤᱠᱟᱹᱭᱟᱢ, ᱨᱮᱸᱜᱮᱡ ᱦᱚᱲ᱾ ᱴᱷᱤᱠ ᱜᱮᱭᱟ, ᱪᱚᱞᱚ ᱫᱟᱠᱟ ᱡᱚᱢ ᱦᱩᱭ ᱞᱮᱜᱮ ᱵᱚᱱ᱾ ᱱᱤᱛᱚᱜ ᱛᱟᱵᱚᱱ ᱫᱟᱠᱟ ᱠᱚ ᱡᱚᱢ ᱵᱟᱲᱟ ᱠᱟᱛᱮᱫ ᱵᱟᱨᱦᱮ ᱥᱮᱫ ᱨᱮᱜᱮ ᱢᱤᱱᱟᱹᱧᱟ᱾ ᱛᱚ ᱱᱚᱛᱮ ᱨᱮ ᱛᱟᱡᱟᱭ ᱦᱚᱭᱮᱜᱼᱟ, ᱛᱚ ᱨᱮᱭᱟᱲ ᱫᱷᱟᱨᱟ ᱵᱩᱡᱷᱟᱹᱜ ᱠᱟᱱᱟ᱾ ᱟᱨ ᱮᱱᱟᱝ ᱫᱟᱜ ᱞᱟᱜᱼᱟ ᱟᱨ ᱨᱩᱢ ᱵᱷᱤᱛᱤᱨ ᱨᱮᱫᱚ ᱪᱮᱫ ᱤᱧ ᱢᱮᱱᱟ, ᱟᱹᱰᱤ ᱵᱟᱝ ᱴᱷᱤᱠ ᱩᱫᱽᱜᱟᱹᱨ ᱜᱮ ᱵᱩᱡᱷᱟᱹᱜ ᱠᱟᱱᱟ, ᱵᱟᱯᱷᱟᱣ ᱞᱮᱠᱟᱢ ᱟᱹᱰᱤ ᱩᱦᱩᱜ ᱵᱩᱡᱷᱟᱹᱜ ᱠᱟᱱᱟ᱾ ᱛᱚ ᱱᱚᱛᱮ ᱨᱮᱧ ᱛᱟᱦᱮᱸ ᱞᱮᱱᱟ ᱛᱟᱦᱮᱸᱫ ᱤᱧ ᱮᱠᱞᱟ ᱜᱮ, ᱟᱨ ᱫᱩᱲᱩᱵ ᱞᱮᱱᱟ ᱪᱮᱭᱟᱨ ᱨᱮ᱾ ᱛᱚ ᱟᱪᱟᱱᱟᱠ ᱴᱟᱴᱠᱟ ᱢᱤᱫᱴᱟᱝ ᱵᱤᱧ ᱦᱮᱡ ᱮᱱᱟ, ᱱᱚᱝᱠᱟ ᱛᱮ ᱯᱟᱨᱚᱢᱮᱱᱟ᱾ ᱟᱹᱰᱤ ᱵᱚᱛᱚᱨᱤᱧ ᱵᱩᱡᱷᱟᱹᱣ ᱠᱮᱫᱟ, ᱚᱱᱟ ᱠᱩᱫᱟᱹᱣ ᱠᱮᱫᱟᱞᱮ, ᱫᱟᱹᱲ ᱠᱮᱫᱟ ᱚᱠᱟ ᱥᱮᱫ ᱪᱚ, ᱧᱟᱢ ᱦᱚᱸ ᱵᱟᱞᱮ ᱧᱟᱢ ᱫᱟᱲᱮᱭᱟᱫᱟ᱾ ᱚᱱᱛᱮ ᱨᱩᱢ ᱵᱷᱤᱛᱤᱨ ᱨᱮᱜᱮ ᱞᱟᱞᱢᱳᱦᱚᱱ ᱜᱳᱵᱤᱱᱫᱚ ᱛᱟᱹᱠᱤᱱ ᱠᱤᱱ ᱛᱟᱦᱮᱸ ᱞᱮᱱᱟ᱾ ᱛᱚ ᱦᱚᱦᱚᱣᱟᱫ ᱠᱤᱱᱟᱹᱧ ᱩᱱᱠᱤᱱ ᱦᱚᱸ, ᱚᱱᱛᱮ ᱧᱮᱞ ᱞᱮᱫᱮ ᱜᱮᱭᱟᱞᱮ ᱡᱚᱛᱚ ᱦᱚᱲ ᱛᱮᱜᱮ᱾ ᱚᱱᱛᱮ ᱨᱮᱦᱚᱸ ᱚᱠᱟ ᱥᱮᱫ ᱫᱟᱹᱲ ᱞᱮ ᱵᱟᱲᱟ ᱠᱮᱜᱼᱟ, ᱵᱟᱞᱮ ᱧᱟᱢ ᱫᱟᱲᱮᱭᱟᱫᱮᱭᱟ᱾ ᱱᱟᱯᱟ ᱠᱚᱛᱮᱞᱮ ᱫᱟᱞᱮ ᱠᱟᱱᱟ ᱛᱟᱦᱮᱸᱫ, ᱵᱟᱞᱮ ᱫᱟᱞ ᱫᱟᱲᱮᱭᱟᱫᱮᱭᱟ, ᱵᱟᱞᱮ ᱫᱟᱞ ᱞᱮᱫᱮᱭᱟ᱾ ᱛᱚ ᱫᱟᱹᱲ ᱠᱮᱫ ᱚᱠᱟ ᱥᱮᱫ ᱪᱚ, ᱟᱹᱰᱤ ᱵᱚᱛᱚᱨ ᱵᱩᱡᱷᱟᱹᱜ ᱠᱟᱱᱟ ᱚᱠᱟᱨᱮ ᱛᱟᱦᱮᱸ ᱵᱟᱲᱟ᱾ ᱛᱚ ᱵᱮᱥᱴ ᱵᱩᱡᱷᱟᱹᱜ ᱠᱟᱱᱟ ᱵᱟᱦᱨᱮ ᱥᱮᱫ ᱨᱮ ᱦᱚᱭᱮᱜᱼᱟᱭ ᱱᱤᱛᱚᱜ᱾ ᱛᱚᱵᱮ ᱠᱷᱟᱱ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ ᱟᱨ ᱪᱮᱫ ᱤᱧ ᱢᱮᱱᱟ, ᱴᱟᱴᱠᱟ ᱜᱮ ᱢᱩᱪᱟᱹᱫ ᱦᱩᱭᱩᱜ ᱠᱟᱱᱟ ᱵᱞᱚᱜ, ᱟᱨ ᱠᱚᱱᱴᱤᱱᱤᱭᱩ ᱨᱮᱜᱮ ᱱᱟᱦᱟᱜ ᱛᱟᱦᱮᱱᱟ ᱵᱞᱚᱜ ᱠᱚᱫᱚ᱾ ᱛᱚ ᱪᱮᱱᱮᱞ ᱥᱟᱵᱥᱠᱨᱟᱭᱤᱵ ᱫᱚᱦᱚᱭ ᱯᱮ᱾ ᱛᱚ ᱧᱟᱯᱟᱢ ᱵᱚᱱ ᱟᱨ ᱢᱤᱫᱴᱟᱝ ᱵᱞᱚᱜ ᱨᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ᱾